ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱱᱤᱭᱟᱹ ᱵᱷᱤᱰᱤᱭᱳ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱱᱤᱛᱚᱜ ᱢᱟᱸᱡᱟᱱ ᱢᱟᱸᱡᱟᱱ ᱤᱧ ᱪᱟᱞᱟᱜ ᱠᱟᱱᱟ ᱛᱩᱲᱤ ᱞᱮᱱ, ᱛᱚ ᱥᱩᱱᱩᱢ ᱞᱮᱱ᱾ ᱟᱨ ᱱᱚᱜᱼᱚᱭ ᱱᱚᱸᱰᱮ ᱛᱤᱧ ᱰᱨᱟᱢ ᱟᱨ ᱱᱚᱜᱼᱚᱭ ᱱᱚᱸᱰᱮ ᱛᱤᱧ ᱛᱩᱲᱤ᱾ ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱱᱤᱭᱟᱹ ᱵᱷᱤᱰᱤᱭᱳ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱱᱤᱛᱚᱜ ᱢᱟᱸᱡᱟᱱ ᱢᱟᱸᱡᱟᱱ ᱤᱧ ᱪᱟᱞᱟᱜ ᱠᱟᱱᱟ ᱛᱩᱲᱤ ᱞᱮᱱ, ᱛᱚ ᱥᱩᱱᱩᱢ ᱞᱮᱱ᱾ ᱟᱨ ᱱᱚᱜᱼᱚᱭ ᱱᱚᱸᱰᱮ ᱛᱤᱧ ᱰᱨᱟᱢ ᱟᱨ ᱱᱚᱜᱼᱚᱭ ᱱᱚᱸᱰᱮ ᱛᱤᱧ ᱛᱩᱲᱤ᱾ ᱟᱨ ᱛᱟᱲᱟᱢ ᱠᱟᱹᱫᱟᱹᱧ ᱮᱭ ᱠᱟᱨᱚᱱ ᱛᱮᱜᱮ, ᱦᱚᱴᱟᱛ ᱯᱟᱢ ᱪᱚᱯᱚᱫ ᱠᱟᱱ ᱛᱤᱧᱟᱹ᱾ ᱟᱨ ᱮᱢᱚᱱ ᱡᱟᱭᱜᱟ ᱨᱮ ᱪᱚᱯᱚᱫ ᱠᱟᱱᱟ, ᱱᱤᱛᱚᱜ ᱛᱟᱲᱟᱢ ᱛᱮᱜᱮ ᱪᱟᱞᱟᱜ ᱦᱩᱭᱩᱜ ᱛᱤᱧᱟᱹ, ᱠᱳᱱᱳ ᱩᱯᱟᱹᱭ ᱵᱟᱹᱱᱩᱜᱼᱟ᱾ ᱟᱨ ᱚᱸᱰᱮ ᱜᱤᱧ ᱥᱟᱨᱟᱣᱟ᱾ ᱮᱢᱚᱱ ᱵᱮᱰ ᱞᱟᱠ ᱜᱮ ᱪᱟᱹᱞᱩ ᱟᱠᱟᱱ ᱛᱤᱧᱟᱹ, ᱛᱚ ᱛᱟᱲᱟᱢ ᱛᱟᱲᱟᱢ ᱛᱮ ᱱᱚᱜᱼᱚᱭ ᱠᱟᱹᱴᱤᱡ ᱢᱤᱫᱴᱟᱝ ᱢᱮᱫ ᱨᱮ ᱪᱤᱞᱤ ᱪᱚ ᱵᱚᱞᱚ ᱟᱹᱫᱤᱧᱟ, ᱛᱚ ᱵᱟᱹᱧ ᱛᱩᱫ ᱫᱟᱲᱮᱭᱟᱫᱮ, ᱢᱮᱱᱟᱭ ᱜᱮᱭᱟ, ᱨᱟᱜᱟᱭ ᱨᱟᱜᱟᱭ ᱵᱩᱡᱷᱟᱹᱜ ᱠᱟᱱ ᱛᱤᱧᱟᱹ᱾ ᱟᱨ ᱛᱮᱦᱮᱧ ᱫᱚ ᱮᱠᱫᱚᱢ ᱵᱮᱰ ᱞᱟᱠ ᱜᱮᱛᱤᱧ, ᱛᱮᱦᱮᱧ ᱫᱚ ᱯᱩᱨᱟᱹ ᱛᱟᱲᱟᱢ ᱛᱮ ᱪᱟᱞᱟᱜ ᱦᱩᱭᱩᱜ ᱠᱟᱱ ᱛᱤᱧᱟᱹ᱾ ᱟᱨ ᱛᱟᱲᱟᱢ ᱛᱟᱲᱟᱢ ᱛᱮ ᱱᱤᱛᱚᱜ ᱪᱮᱫ ᱢᱤᱫᱴᱟᱝ ᱢᱮᱫ ᱨᱮ ᱵᱚᱞᱚ ᱟᱹᱫᱤᱧᱟ, ᱞᱮᱸᱜᱟ ᱢᱮᱫ ᱨᱮ᱾ ᱛᱚ ᱵᱟᱹᱧ ᱩᱰᱩᱠ ᱫᱟᱲᱮᱭᱟᱫᱟ, ᱪᱮᱥᱴᱟ ᱞᱮᱜᱟ ᱠᱤᱫᱟᱹᱧ᱾